ᱟᱪᱪᱷᱟ, ᱡᱚᱛᱚ ᱠᱚ ᱥᱮᱛᱟᱜ ᱡᱚᱦᱟᱨ ᱟᱨ ᱦᱮᱯᱤ ᱤᱱᱰᱤᱯᱮᱱᱰᱮᱱᱥ ᱰᱮ ᱡᱚᱛᱚ ᱠᱚ᱾ ᱛᱮᱦᱮᱧᱟᱜ ᱫᱤᱱ ᱨᱮ ᱟᱵᱚ ᱵᱷᱟᱨᱚᱛ ᱫᱚ ᱥᱟᱫᱷᱤᱱ ᱞᱮᱱᱟ᱾ ᱟᱫᱚ ᱤᱱᱰᱤᱯᱮᱱᱰᱮᱱᱥ ᱰᱮ ᱤᱭᱟᱹᱛᱮ ᱱᱚᱜᱼᱚᱭ ᱵᱟᱭᱤᱠ ᱠᱚᱨᱮ ᱡᱷᱟᱹᱱᱰᱤ ᱠᱚᱞᱮ ᱛᱚᱞ ᱠᱟᱜᱼᱟ᱾ ᱟᱨ ᱱᱚᱝᱠᱟ ᱡᱷᱟᱹᱱᱰᱤ ᱠᱚ ᱛᱚᱞ ᱠᱟᱛᱮ ᱛᱮᱦᱮᱧ ᱫᱚᱞᱮ ᱢᱚᱦᱰᱟᱣ ᱠᱟᱱᱟ ᱚᱠᱟ ᱠᱚᱠᱲᱟᱡᱷᱟᱲ ᱰᱤᱥᱴᱨᱤᱠᱴ ᱨᱮᱭᱟᱜ ᱢᱩᱪᱟᱹᱫ ᱨᱮ ᱢᱮᱱᱟᱜ ᱡᱮ ᱥᱨᱤᱨᱟᱢᱯᱩᱨ ᱨᱮᱱᱟᱜ ᱜᱟᱨᱦᱟᱢᱯᱩᱨ᱾ ᱟᱫᱚ ᱚᱸᱰᱮ ᱫᱚ ᱢᱤᱫᱴᱮᱱ ᱤᱱᱰᱤᱯᱮᱱᱰᱮᱱᱥ ᱰᱮ ᱧᱩᱛᱩᱢ ᱛᱮ ᱯᱷᱩᱴᱵᱚᱞ ᱠᱷᱮᱞᱟ ᱠᱚ ᱦᱩᱭ ᱦᱚᱪᱚᱭᱮᱫᱟ᱾ ᱚᱠᱚᱭ ᱵᱟ ᱚᱨᱜᱟᱱᱟᱭᱤᱡᱽ ᱠᱟᱜ ᱤᱱᱟᱹᱜ ᱢᱚᱡᱽ ᱛᱮ ᱵᱟᱹᱧ ᱵᱟᱰᱟᱭᱟ, ᱢᱮᱱᱠᱷᱟᱱ ᱟᱞᱮ ᱞᱮ ᱪᱟᱞᱟᱜ ᱠᱟᱱᱟ᱾ ᱟᱞᱮ ᱫᱚ ᱟᱢᱜᱩᱲᱤ ᱠᱷᱚᱱ ᱞᱮ ᱪᱟᱞᱟᱜ ᱠᱟᱱᱟ, ᱢᱤᱫᱴᱮᱱ ᱯᱷᱩᱴᱵᱚᱞ ᱴᱤᱢ ᱞᱮ ᱤᱫᱤᱭᱮᱫᱟ᱾ ᱟᱫᱚ ᱫᱮᱞᱟ ᱛᱚᱵᱮ ᱵᱚᱱ ᱥᱴᱟᱨᱴ ᱠᱟᱜ ᱞᱮᱜᱮ, ᱫᱮᱞᱟ ᱵᱞᱚᱜ ᱵᱚᱱ ᱥᱴᱟᱨᱴ ᱠᱟᱜ ᱞᱮᱜᱮ ᱟᱨ ᱵᱚᱱ ᱢᱚᱦᱰᱟ ᱞᱮᱱ ᱜᱮ᱾ ᱪᱚᱞᱚ, ᱪᱚᱞᱚ᱾ ᱢᱤᱫ ᱚᱠᱛᱮ ᱛᱟᱦᱮᱸ ᱠᱟᱱᱟ ᱚᱠᱟᱴᱟᱜ ᱟᱞᱮᱭᱟᱜ ᱯᱷᱩᱴᱵᱚᱞ ᱴᱤᱢ ᱥᱟᱜᱮᱱ ᱮᱱᱰ ᱥᱯᱳᱨᱴᱥ ᱠᱞᱟᱵᱽ ᱠᱚᱠᱲᱟᱡᱷᱟᱲ ᱰᱤᱥᱴᱨᱤᱠᱴ ᱨᱮ ᱥᱟᱱᱛᱟᱞ ᱠᱚ ᱢᱩᱫᱽ ᱨᱮᱫᱚ ᱱᱟᱢᱵᱟᱨ 1 ᱨᱮ ᱛᱟᱦᱮᱸ ᱠᱟᱱᱟ᱾ ᱩᱱ ᱚᱠᱛᱮ ᱨᱮ ᱢᱮᱪᱚᱜ ᱠᱚᱠᱚ ᱵᱟᱰᱟᱭ ᱞᱮᱠᱷᱟᱡ ᱡᱮ ᱟᱞᱮ ᱫᱚ ᱥᱟᱜᱮᱱ ᱮᱱᱰ ᱥᱯᱳᱨᱴᱥ ᱠᱞᱟᱵᱽ ᱥᱟᱶ ᱧᱟᱯᱟᱢ ᱦᱩᱭ ᱠᱟᱱᱟ ᱠᱷᱮᱞᱟ, ᱛᱚ ᱮᱠᱫᱚᱢ ᱠᱚ ᱞᱩᱯᱩᱡ ᱞᱩᱯᱩᱡ ᱩᱛᱟᱹᱨᱚᱜ ᱠᱟᱱ ᱛᱟᱦᱮᱱᱟ ᱵᱚᱛᱚᱨ ᱛᱮ᱾ ᱟᱫᱚ ᱚᱱᱟ ᱥᱟᱜᱮᱱ ᱮᱱᱰ ᱥᱯᱳᱨᱴᱥ ᱠᱞᱟᱵᱽ ᱜᱮ ᱛᱤᱦᱤᱧ ᱫᱚ ᱜᱨᱟᱦᱟᱢᱯᱩᱨ ᱞᱮ ᱪᱟᱞᱟᱜ ᱠᱟᱱᱟ, ᱚᱸᱰᱮ ᱞᱮ ᱡᱚᱭᱮᱱ ᱠᱟᱫᱟ᱾ ᱟᱫᱚ ᱟᱞᱮᱨᱮᱱ ᱯᱞᱮᱭᱟᱨᱥ ᱠᱚᱫᱚ ᱟᱞᱴᱨᱟ ᱵᱟᱥ ᱛᱮᱠᱚ ᱪᱟᱞᱟᱣ ᱠᱟᱱᱟ ᱟᱨ ᱨᱮᱞᱤ ᱣᱟᱞᱟ ᱤᱭᱟᱹᱛᱮ ᱟᱞᱮ ᱫᱚ ᱱᱚᱜᱼᱚ ᱱᱚᱝᱠᱟ ᱞᱮ ᱛᱟᱭᱚᱢ ᱠᱟᱱᱟ, ᱪᱮᱫᱟᱜ ᱥᱮ ᱵᱟᱨᱮ ᱵᱟᱨ ᱠᱚ ᱮᱥᱮᱫ ᱮᱫ ᱞᱮᱭᱟ᱾ ᱟᱯᱮ ᱫᱚ ᱧᱮᱞ ᱯᱮ ᱦᱟᱸᱜ, ᱰᱟᱦᱟᱨ ᱰᱟᱦᱟᱨ ᱛᱮ ᱢᱚᱡᱽ ᱜᱤᱧ ᱩᱫᱩᱜ ᱤᱫᱤ ᱵᱚᱱᱟ᱾ ᱱᱤᱛᱚᱜ ᱫᱚ ᱜᱚᱥᱟᱭᱜᱟᱸᱣ ᱞᱮ ᱛᱤᱭᱳᱜ ᱠᱮᱫᱟ᱾ ᱜᱚᱥᱟᱭᱜᱟᱸᱣ ᱯᱟᱨᱚᱢ ᱠᱟᱛᱮ ᱱᱚᱣᱟ ᱠᱚ ᱡᱟᱭᱜᱟ ᱫᱚ ᱵᱟᱝ ᱫᱚ ᱨᱮᱥᱯᱮᱠᱴᱯᱷᱩᱞ ᱠᱚ ᱢᱮᱛᱟᱜᱼᱟ, ᱵᱟᱝ ᱫᱚ ᱪᱮᱫ ᱠᱚ ᱢᱮᱛᱟᱜᱼᱟ, ᱢᱮᱱᱠᱷᱟᱱ ᱱᱚᱣᱟ ᱮᱨᱤᱭᱟ ᱨᱮᱱᱟᱜ ᱡᱟᱭᱜᱟ ᱟᱹᱰᱤ ᱢᱚᱡᱽ ᱧᱮᱞᱚᱜ ᱠᱟᱱᱟ, ᱟᱹᱰᱤ ᱛᱮ ᱟᱹᱰᱤ ᱰᱮᱧᱡᱟᱨ᱾ What a wow view, ᱵᱚᱭᱦᱟ ᱠᱚ᱾ ᱮᱴᱟᱜ ᱠᱚᱫᱚ ᱠᱚ ᱠᱚᱭᱚᱜ ᱫᱤᱧᱟ ᱥᱮ ᱵᱟᱝ ᱵᱟᱹᱧ ᱵᱟᱰᱟᱭᱟ, ᱢᱮᱱᱠᱷᱟᱱ ᱜᱤᱫᱽᱨᱟᱹ ᱠᱚᱫᱚ ᱵᱟᱭᱤᱠ ᱨᱮᱭᱟᱜ ᱡᱷᱟᱹᱱᱰᱤ ᱧᱮᱞᱛᱮ ᱟᱹᱪᱩᱨ ᱟᱹᱪᱩᱨ ᱛᱮᱠᱚ ᱠᱚᱭᱚᱜ ᱫᱤᱧᱟ᱾ ᱱᱚᱣᱟ ᱫᱚ ᱥᱟᱹᱨᱤ ᱠᱟᱛᱷᱟᱧ ᱞᱟᱹᱭ ᱯᱮ᱾ ᱱᱚᱜᱼᱚᱭ ᱡᱮ ᱱᱚᱣᱟ ᱵᱟᱭᱤᱠ ᱮ ᱪᱟᱞᱟᱣᱮᱫ ᱯᱨᱚᱫᱤᱯ ᱦᱮᱢᱵᱨᱚᱢ, ᱟᱹᱞᱤᱧ ᱫᱚ ᱢᱤᱫ ᱵᱚᱭᱦᱟ ᱠᱟᱱᱟᱞᱤᱧ, ᱢᱮᱱᱠᱷᱟᱱ ᱱᱩᱭ ᱫᱚ ᱟᱹᱰᱤ ᱰᱮᱧᱡᱟᱨᱟᱥ ᱦᱚᱲ ᱠᱟᱱᱟᱭ᱾ ᱵᱟᱝ ᱫᱚ ᱥᱯᱞᱮᱱᱰᱟᱨ, ᱵᱟᱝ ᱫᱚ ᱜᱞᱮᱢᱟᱨ, ᱵᱟᱝ ᱫᱚ ᱴᱤᱵᱷᱤᱮᱥ, ᱱᱩᱭ ᱫᱚ ᱡᱚᱛᱚ ᱞᱮᱠᱟᱱᱟᱜ ᱵᱟᱭᱤᱠ ᱮ ᱥᱴᱟᱱᱴ ᱫᱟᱲᱮᱭᱟᱜᱼᱟ᱾ ᱚᱱᱟ ᱠᱷᱟᱹᱛᱤᱨ ᱫᱚ ᱱᱩᱭ ᱦᱚᱸ ᱥᱟᱨᱦᱟᱣ ᱮ ᱡᱟᱹᱨᱩᱲᱟ᱾ ᱢᱮᱱᱠᱷᱟᱱ ᱛᱟᱲᱟᱢ ᱛᱟᱲᱟᱢ ᱛᱮ, ᱳ ᱥᱚᱨᱤ, ᱛᱟᱲᱟᱢ ᱦᱮᱣᱟ ᱦᱚᱲ ᱛᱟᱲᱟᱢ ᱜᱮ ᱞᱟᱦᱟᱜ ᱠᱟᱱᱟ᱾ ᱪᱟᱞᱟᱣ ᱪᱟᱞᱟᱣ ᱛᱮ ᱱᱤᱛᱚᱜ ᱫᱚᱞᱮ ᱛᱤᱭᱟᱹᱜ ᱠᱮᱫᱟ ᱦᱟᱸᱜ ᱥᱤᱨᱟᱢᱯᱩᱨ, ᱟᱨ ᱱᱚᱜᱼᱚᱭ ᱦᱟᱭᱣᱮ ᱵᱷᱤᱭᱩ ᱧᱮᱞ ᱯᱮ᱾ ᱟᱫᱚ ᱥᱤᱨᱟᱢᱯᱩᱨ ᱞᱮ ᱛᱤᱭᱟᱹᱜ ᱫᱟ ᱦᱟᱸᱜ, ᱟᱨ ᱥᱤᱨᱟᱢᱯᱩᱨ ᱠᱷᱚᱱ ᱢᱤᱫᱴᱮᱱ ᱦᱚᱲᱤᱧ ᱤᱫᱤᱭᱮᱫᱮᱭᱟ, ᱩᱱᱤ ᱫᱚ ᱦᱩᱭᱩᱜ ᱠᱟᱱᱟ ᱦᱤᱨᱳ, ᱮᱠᱴᱚᱨ ᱠᱟᱱᱟᱭ᱾ ᱢᱮᱱᱠᱷᱟᱱ ᱚᱠᱚᱭᱴᱟᱜ ᱠᱟᱱᱟᱭ ᱚᱱᱟ ᱫᱚ ᱵᱟᱹᱧ ᱞᱟᱹᱭ ᱵᱚᱱᱟ, ᱟᱯᱮ ᱫᱚ ᱧᱮᱞ ᱯᱮ ᱦᱟᱸᱜ, ᱦᱮᱸ᱾ ᱩᱱᱤ ᱦᱤᱨᱳ ᱟᱨ ᱡᱮᱨᱳ ᱟᱹᱞᱤᱧ ᱞᱤᱧ ᱪᱟᱞᱟᱜᱼᱟ ᱜᱨᱟᱦᱟᱢᱯᱩᱨ, ᱚᱸᱰᱮ ᱯᱷᱩᱴᱵᱚᱞ ᱠᱷᱮᱞᱟ ᱞᱤᱧ ᱧᱮᱞᱟ, ᱟᱨ ᱠᱩᱲᱤ ᱠᱚᱦᱚᱸ क्या बोला तूने? साले का खोपड़ी तोड़, खोपड़ी तोड़ साले का। ᱧᱮᱞ ᱠᱚᱣᱟ ᱦᱟᱸᱜ, ᱟᱯᱮ ᱫᱚ ᱧᱮᱞ ᱯᱮ ᱟᱯᱮ ᱫᱚ᱾ ᱪᱟᱞᱟᱜ ᱠᱟᱱ ᱛᱟᱦᱮᱱᱟ, ᱚᱠᱚᱭᱤᱧ ᱞᱟᱹᱭᱟᱫ ᱯᱮ ᱛᱟᱦᱮᱸᱫ ᱡᱮ ᱩᱱᱤ ᱛᱟᱦᱮᱸ ᱠᱟᱱᱟ ᱡᱮ ᱠᱟᱛᱷᱟ ᱫᱚ ᱦᱩᱭᱱᱟ, ᱢᱳᱵᱟᱭᱤᱞ ᱛᱮᱧ ᱠᱮᱢᱮᱨᱟ ᱫᱟ ᱛᱚ, ᱚᱱᱟ ᱠᱷᱟᱹᱛᱤᱨ ᱠᱷᱟᱨ ᱠᱷᱚᱨ ᱫᱷᱟᱨ ᱫᱚᱨ ᱥᱟᱰᱮ ᱠᱟᱱᱟ᱾ ᱟᱫᱚ ᱱᱚᱣᱟᱧ ᱢᱮᱱᱫᱟ ᱡᱮ ᱱᱩᱭ ᱤᱧ ᱛᱟᱭᱚᱢ ᱨᱮ ᱫᱮᱡ ᱠᱟᱱ, ᱱᱩᱭ ᱠᱟᱱ ᱜᱮᱭᱟᱭ ᱩᱱᱤ ᱮᱠᱴᱚᱨ ᱫᱚ, ᱩᱱᱤ ᱫᱚ ᱦᱩᱭᱩᱜ ᱠᱟᱱᱟ ᱫᱤᱱᱮᱥ ᱦᱮᱢᱵᱨᱚᱢ᱾ ᱟᱯᱮ ᱤᱭᱩᱴᱩᱵᱽ ᱨᱮ ᱥᱟᱨᱪ ᱛᱟᱵᱚᱱ ᱯᱮ ᱡᱮ ᱟᱥᱟᱢ ᱨᱮᱱ ᱫᱤᱱᱮᱥ ᱦᱮᱢᱵᱨᱚᱢ, ᱟᱯᱮ ᱱᱩᱭᱟᱜ ᱢᱤᱭᱩᱡᱤᱠ ᱵᱷᱤᱰᱤᱭᱳ ᱟᱭᱢᱟ ᱯᱮ ᱧᱟᱢ ᱫᱟᱲᱮᱭᱟᱜᱼᱟ᱾ ᱢᱮᱱᱠᱷᱟᱱ ᱱᱚᱝᱠᱟᱱᱟᱜ ᱵᱷᱤᱭᱩ ᱛᱟᱞᱟᱛᱮ ᱟᱹᱞᱤᱧ ᱞᱤᱧ ᱥᱮᱴᱮᱨ ᱮᱱᱟ ᱜᱨᱟᱦᱟᱢᱯᱩᱨ᱾ ᱜᱨᱟᱦᱟᱢᱯᱩᱨ ᱨᱮᱭᱟᱜ ᱪᱟᱭ ᱵᱟᱜᱟᱱ ᱛᱟᱞᱟᱛᱮ ᱫᱮᱞᱟ ᱯᱷᱩᱴᱵᱚᱞ ᱠᱷᱮᱞᱟ ᱥᱮᱫ ᱵᱚᱱ ᱪᱟᱞᱟᱣ ᱞᱮᱱ ᱜᱮ᱾ ᱣᱟᱣ ᱞᱟᱜᱽᱥᱮ ᱱᱟ᱾ ᱟᱫᱚ ᱯᱷᱟᱭᱱᱟᱞᱤ ᱱᱚᱜᱼᱚᱭ ᱱᱚᱰᱮ ᱯᱷᱤᱞᱰ ᱴᱷᱮᱡ ᱞᱮ ᱥᱮᱴᱮᱨ ᱮᱱᱟ᱾ ᱟᱫᱚ ᱱᱩᱠᱩ ᱫᱚ ᱟᱞᱮᱭᱟᱜ ᱠᱞᱟᱵᱽ ᱨᱮᱱ ᱦᱚᱲ ᱠᱟᱱᱟ ᱠᱚ, ᱯᱞᱮᱭᱟᱨᱥ ᱠᱟᱱᱟ ᱠᱚ ᱮᱠᱪᱩᱭᱮᱞᱤ᱾ ᱱᱚᱰᱮ ᱫᱚ ᱟᱵᱚᱨᱮᱱ ᱠᱮᱯᱴᱮᱱ ᱢᱮᱱᱟᱭ ᱛᱟᱵᱚᱱᱟ ᱢᱚᱝᱜᱚᱞ ᱥᱚᱨᱮᱱ, ᱟᱨ ᱱᱚᱛᱮ ᱨᱮᱫᱚ ᱥᱟᱯᱲᱟᱣ ᱠᱚᱫᱚ ᱥᱟᱯᱲᱟᱣ ᱠᱚ ᱢᱮᱱᱟᱜ ᱠᱚᱣᱟ᱾ ᱱᱚᱰᱮ ᱟᱨ ᱢᱤᱫᱴᱮᱡ, ᱡᱚᱦᱟᱨ ᱜᱮ᱾ ᱢᱚᱡᱽ ᱛᱮ ᱠᱷᱮᱞᱟᱭ ᱛᱟᱵᱚᱱ ᱯᱮ, ᱵᱮᱥᱴ ᱚᱯᱷ ᱞᱟᱠ ᱡᱚᱛᱚ ᱠᱚ᱾ ᱠᱤᱯᱟᱨ ᱫᱟ, ᱵᱮᱥᱴ ᱚᱯᱷ ᱞᱟᱠ᱾ ᱵᱟᱹᱧ ᱯᱷᱳᱱ ᱠᱟᱜ ᱢᱮᱭᱟ, ᱤᱧ ᱫᱚ ᱱᱩᱭ ᱡᱟᱹᱨᱩᱲ ᱠᱟᱱᱟ᱾ ᱥᱯᱨᱮ ᱤᱫᱤ ᱟᱫ ᱠᱟᱜ ᱠᱟᱱᱟ ᱱᱩᱭ᱾ ᱪᱮᱫ ᱯᱮᱱ? ᱵᱟᱝ, ᱵᱟᱝ, ᱵᱟᱠᱚ ᱡᱷᱚᱜᱽᱲᱟᱜᱼᱟ᱾ ᱮᱭ ᱵᱚᱠᱟ, ᱱᱩᱭᱟᱜ ᱠᱟᱛᱷᱟᱧ ᱞᱟᱹᱭᱟᱢ ᱠᱟᱱᱟ᱾ ᱦᱮᱸ, ᱚᱱᱠᱟ ᱫᱚ ᱵᱟᱝ ᱠᱟᱱᱟ᱾ ᱟᱨ ᱢᱤᱫ ᱛᱤᱨᱤᱧ ᱛᱟᱦᱮᱸ ᱠᱟᱱᱟ᱾ ᱫᱟᱜ ᱥᱟᱨᱮᱡ ᱤᱧ ᱢᱮ, ᱚᱱᱟ ᱠᱟᱱᱟ ᱤᱧᱟᱹᱜ ᱠᱟᱭᱫᱟ ᱫᱚ᱾ ᱥᱠᱩᱞ ᱠᱟᱱᱟ, ᱥᱠᱩᱞ᱾ ᱫᱤᱞᱤᱯ ᱮ ᱵᱚᱞᱚᱭᱮᱱᱟ᱾ ᱯᱩᱨᱟᱹ᱾ ᱥᱮ ᱵᱟᱝ ᱫᱚ ᱥᱤᱨᱟᱢᱯᱩᱨ ᱠᱚ ᱢᱮᱱᱟᱜᱼᱟ ᱱᱚᱰᱮ ᱜᱮ᱾ ᱯᱟᱫᱮ ᱥᱤᱠᱞᱟ᱾ ᱢᱚᱝᱜᱚᱞ ᱫᱚ ᱛᱟᱜᱽᱲᱟ ᱜᱮ ᱧᱟᱢᱚᱜᱼᱟ᱾ ᱢᱚᱝᱜᱚᱞ ᱥᱠᱳᱨ ᱵᱟᱲᱟ ᱜᱚᱫ ᱞᱮᱠᱷᱟᱱ᱾ ᱢᱚᱝᱜᱚᱞ ᱥᱠᱳᱨ ᱵᱟᱲᱟ ᱜᱚᱫ ᱞᱮᱠᱷᱟᱱ᱾ ᱯᱟᱨᱴᱤ ᱥᱠᱳᱨ ᱨᱮ ᱢᱤᱫᱴᱮᱡ ᱫᱚ ᱜᱳᱞᱚᱜᱼᱟ ᱛᱷᱟ᱾ ᱟᱞᱤᱯᱩᱨᱫᱩᱣᱟᱨ ᱵᱷᱟᱨᱥᱟᱥ ᱚᱱᱠᱟ ᱦᱚᱭ ᱡᱟᱹᱨᱩᱲ᱾ ᱥᱟᱜᱮᱱᱜᱷᱟᱴ ᱠᱚᱠᱲᱟᱡᱷᱟᱨ᱾ ᱠᱩᱞᱤ ᱢᱮᱭᱟ ᱤᱱᱟᱹ ᱜᱷᱟᱹᱲᱤᱡ ᱫᱚ ᱵᱟᱠᱚ ᱤᱭᱟᱹᱭᱟ᱾ ᱡᱩᱛ ᱵᱟᱲᱟ ᱫᱤᱧ ᱫᱚ᱾ ᱟᱢᱟᱜ ᱟᱨᱦᱚᱸ ᱵᱟᱹᱱᱩᱜ ᱛᱟᱢ, ᱤᱧᱟᱹᱜ ᱢᱟ ᱱᱚᱣᱟ ᱡᱩᱛ ᱵᱟᱲᱟ ᱞᱟᱹᱜᱤᱫ ᱦᱚᱸ ᱢᱮᱱᱟᱜ ᱜᱮᱭᱟ᱾ ᱵᱟᱹᱱᱩᱜ ᱭᱟ, ᱤᱧᱟᱹᱜ ᱫᱚ ᱢᱟᱨᱟᱣ ᱠᱮᱫ ᱛᱤᱧᱟᱹ ᱟᱨᱦᱚᱸ᱾ ᱤᱧᱟᱹᱜ ᱚᱠᱟ ᱞᱮᱠᱟ? आज संडे है ना, हाँ, मिलेगा, बोलो, हिंदू। ᱰᱨᱟᱭᱵᱷᱟᱨ ᱮ ᱛᱟᱵ ᱠᱮᱭᱟ ᱛᱟᱵ ᱫᱚ᱾ ᱰᱟᱭᱨᱮᱠᱴ᱾ ᱮᱭ, ᱟᱹᱰᱤ ᱢᱚᱡᱽ ᱛᱷᱤᱭᱟᱹ ᱫᱚ ᱟᱹᱰᱤ ᱢᱚᱡᱽ ᱛᱷᱤᱭᱟᱹ ᱛᱮ ᱪᱟᱞᱟᱣ ᱞᱮᱱᱟ᱾ ᱪᱟᱞᱟᱣ ᱫᱚ ᱚᱠᱟ ᱞᱮᱠᱟ ᱪᱟᱞᱟᱣ? ᱥᱩᱱᱫᱚᱨ ᱦᱚᱲ ᱦᱤᱡᱩᱜ ᱢᱮᱭᱟ᱾ ᱜᱳᱞ, ᱜᱳᱞ, ᱜᱳᱞ᱾ ᱥᱟᱢᱤ᱾ ᱟᱨᱮᱭᱟ᱾ ᱪᱟᱹᱞᱩ ᱠᱮᱫᱟᱢ? ᱮᱠᱪᱩᱭᱮᱞᱤ ᱱᱤᱛᱚᱜ ᱠᱷᱮᱞᱟ ᱫᱚ ᱥᱚᱢᱟᱱ ᱥᱚᱢᱟᱱ ᱦᱟᱯ ᱴᱟᱭᱤᱢ ᱦᱩᱭ ᱠᱟᱱᱟ᱾ ᱟᱫᱚ ᱢᱮᱱ ᱞᱮᱠᱷᱟᱡ ᱫᱚ ᱵᱟᱠᱚ ᱥᱠᱳᱨ ᱫᱟᱲᱮ ᱠᱟᱫᱟ ᱢᱤᱫᱴᱮᱡ ᱴᱤᱢ ᱦᱚᱸ᱾ ᱟᱞᱮ ᱥᱮᱫ ᱨᱮᱱ ᱦᱚᱸ ᱮᱠᱫᱚᱢ ᱠᱷᱮᱞᱟ ᱫᱚ ᱟᱞᱮ ᱥᱮᱱᱟᱜ ᱜᱮ ᱢᱚᱡᱽ, ᱚᱠᱟ ᱫᱚ ᱟᱞᱮ ᱟᱢᱜᱩᱲ ᱨᱮᱭᱟᱜ ᱥᱟᱜᱮᱱ ᱮᱱ ᱥᱯᱳᱨᱴᱥ ᱠᱞᱟᱵᱽ ᱟᱨ ᱠᱚᱠᱲᱟᱡᱷᱟᱲ ᱨᱮᱭᱟᱜ, ᱚᱱᱟᱜᱮ ᱢᱤᱫ ᱠᱷᱮᱞᱟ ᱫᱚ ᱢᱚᱡᱽ ᱠᱚ ᱠᱷᱮᱞᱟᱭᱮᱫᱟ, ᱢᱮᱱᱠᱷᱟᱱ ᱵᱟᱠᱚ ᱥᱠᱳᱨ ᱫᱟᱲᱮᱭᱟᱜ ᱠᱟᱱᱟ᱾ ᱟᱨ ᱱᱤᱛᱚᱜ ᱦᱟᱸᱜ ᱥᱮᱠᱮᱱᱰ ᱦᱟᱯ ᱥᱴᱟᱨᱴᱚᱜᱼᱟ᱾ ᱟᱫᱚ ᱯᱷᱟᱭᱱᱟᱞᱤ ᱚᱠᱟ ᱥᱮᱫ ᱠᱚ ᱥᱠᱳᱨᱟ ᱥᱮ ᱚᱠᱚᱭ ᱡᱤᱛᱟᱹᱜᱼᱟ ᱥᱮ ᱚᱠᱚᱭ ᱦᱟᱨᱟᱜᱼᱟ, ᱟᱫᱚ ᱤᱧ ᱦᱚᱸᱧ ᱩᱫᱩᱜ ᱵᱚᱱᱟ ᱦᱟᱸᱜ ᱢᱩᱪᱟᱹᱫ ᱨᱮ᱾ ᱟᱨ ᱱᱚᱰᱮ ᱟᱞᱮ ᱢᱤᱫ ᱛᱮᱞᱮ ᱧᱮᱞ ᱮᱫᱟ, ᱚᱠᱚᱭᱤᱧ ᱞᱟᱹᱭᱟᱫ ᱵᱮᱱ ᱛᱟᱵᱚᱱᱟ, ᱟᱵᱚᱨᱮᱱ ᱦᱤᱨᱳ ᱫᱤᱱᱮᱥ ᱦᱮᱢᱵᱨᱚᱢ᱾ ᱟᱫᱚ ᱱᱤᱛᱚᱜ ᱫᱚ ᱦᱟᱯ ᱴᱟᱭᱤᱢ ᱤᱭᱟᱹᱛᱮ ᱱᱚᱰᱮ ᱞᱮ ᱡᱤᱨᱟᱹᱣ ᱠᱟᱱᱟ᱾ ᱟᱨ ᱡᱮ ᱞᱚᱞᱚ ᱠᱟᱱᱟ, ᱞᱚᱞᱚ ᱠᱟᱱ ᱤᱭᱟᱹᱛᱮ ᱱᱚᱣᱟ ᱫᱟᱨᱮ ᱵᱩᱴᱟᱹ ᱨᱮ, ᱱᱚᱰᱮ ᱪᱮᱫ ᱫᱟᱨᱮ ᱠᱚ ᱢᱮᱛᱟᱜᱼᱟ, ᱱᱚᱣᱟ ᱫᱚ ᱮᱠᱪᱩᱭᱮᱞᱤ ᱵᱟᱹᱧ ᱩᱨᱩᱢ ᱫᱟ, ᱧᱮᱞ ᱛᱮᱦᱚᱸ ᱵᱟᱝ ᱩᱨᱩᱢᱚᱜ ᱠᱟᱱᱟ᱾ ᱟᱫᱚ ᱱᱚᱣᱟ ᱫᱟᱨᱮ ᱵᱩᱴᱟᱹ ᱨᱮᱞᱤᱧ ᱡᱤᱨᱟᱹᱣ ᱠᱟᱱᱟ, ᱢᱟᱱᱮ ᱞᱮ ᱡᱤᱨᱟᱹᱣ ᱠᱟᱱᱟ, ᱟᱭᱢᱟ ᱦᱚᱲ ᱜᱮ ᱢᱮᱱᱟᱜ ᱞᱮᱭᱟ᱾ ᱱᱚᱰᱮ ᱯᱨᱚᱫᱤᱯ ᱵᱚᱭᱦᱟ ᱦᱚᱸ ᱢᱮᱱᱟᱭᱟ᱾ ᱤᱧᱟᱹᱜ ᱟᱭᱢᱟ ᱵᱞᱚᱜ ᱨᱮ ᱱᱩᱭ ᱦᱚᱸᱯᱮ ᱧᱮᱞ ᱛᱤᱭᱳᱜ ᱵᱟᱲᱟ ᱠᱟᱫᱮᱭᱟ ᱡᱟᱹᱱᱤᱡ᱾ ᱟᱨ ᱱᱩᱭ ᱫᱚ ᱦᱩᱭᱩᱜ ᱠᱟᱱᱟ ᱨᱟᱡᱮᱥ ᱵᱚᱭᱦᱟ, ᱵᱚᱥ ᱵᱷᱟᱜᱟᱣ ᱜᱮᱭᱟ ᱛᱮ ᱱᱩᱭ ᱦᱚᱸ᱾ ᱱᱟᱥᱮᱭᱟᱜ ᱱᱚᱛᱮ ᱨᱮ ᱴᱷᱤᱠ ᱜᱮᱭᱟ ᱨᱟᱡᱩ, ᱴᱷᱤᱠ ᱜᱮᱭᱟ, ᱴᱷᱤᱠ ᱜᱮᱭᱟ᱾ ᱟᱞᱮᱨᱮᱱ ᱯᱞᱮᱭᱟᱨ ᱮ ᱥᱚᱴ ᱞᱮᱫᱟ ᱢᱤᱫ ᱫᱷᱚᱢ, ᱟᱫᱚ ᱱᱟᱥᱮᱭᱟᱜ ᱵᱟᱭ ᱜᱳᱞ ᱫᱟᱲᱮᱭᱟᱫᱟ᱾ ᱦᱮᱸ, ᱜᱳᱞᱚᱜ ᱡᱳᱲᱟᱭᱟ ᱱᱚᱣᱟ ᱫᱚ᱾ ᱳᱭ ᱨᱟᱡᱩ, ᱱᱚᱛᱮ ᱩᱰᱩᱠ ᱧᱚᱜᱚᱜ ᱢᱮ᱾ ᱱᱚᱣᱟ ᱟᱲᱮ ᱮᱢ ᱢᱮ, ᱱᱚᱣᱟ ᱟᱲᱮ᱾ ᱟᱹᱰᱤ ᱢᱚᱡᱽ ᱵᱚᱞ ᱮ ᱮᱢ ᱠᱟᱣᱫᱮᱭᱟ ᱠᱤᱱᱛᱩ᱾ ᱦᱟᱹᱨ ᱭᱟᱨ, ᱨᱤᱥᱤᱵᱷ ᱤᱭᱟᱹ, ᱴᱷᱤᱠ ᱜᱮᱭᱟ, ᱴᱷᱤᱠ ᱜᱮᱭᱟ᱾ ᱟᱨᱟᱢ ᱥᱮ, ᱟᱹᱰᱤ ᱢᱚᱡᱽ ᱵᱚᱞ᱾ ᱮ, ᱱᱩᱠᱩᱭᱟ᱾ ᱵᱚᱞ ᱱᱟ ᱡᱚᱡᱚᱢ ᱱᱟᱠᱷᱟ᱾ ᱤᱧ ᱢᱮᱛᱟᱜ ᱢᱮᱭᱟ ᱡᱚᱡᱚᱢ ᱱᱟᱠᱷᱟ ᱜᱳᱞ᱾ ᱩᱰᱟᱹᱣ ᱠᱚ ᱟᱨ ᱫᱟᱨᱟᱢ ᱛᱟᱵᱚᱱᱟᱭ ᱟᱵᱚᱨᱮᱱ ᱠᱤᱯᱟᱨ ᱢᱟ᱾ ᱫᱟᱨᱟᱢ ᱡᱩᱲᱟᱜ ᱛᱮ ᱦᱤᱥᱟᱹᱵ ᱞᱮᱠᱟᱛᱮ ᱢᱟ ᱛᱮ ᱟᱥ ᱢᱮᱱᱟᱜᱼᱟ᱾ ᱦᱮᱸ᱾ ᱫᱟᱨᱟᱢ ᱠᱮᱫᱟ ᱭᱟ ᱱᱚᱜᱼᱚᱭ᱾ ᱯᱞᱮᱱᱴᱤᱠ ᱫᱚ ᱠᱚᱢ ᱢᱚᱡᱽ ᱠᱚ ᱛᱷᱤᱭᱟᱹ ᱩᱱᱠᱩ ᱜᱤᱫᱽᱨᱟᱹ ᱫᱚ᱾ ᱧᱮᱞ ᱠᱮᱫᱟ ᱯᱮ? Chance, chance, chance. ᱦᱮᱸ, ᱚᱱᱠᱟ ᱫᱚ ᱵᱟᱭ ᱥᱟᱵ ᱫᱟᱲᱮᱭᱟᱜᱼᱟ᱾ ᱞᱚᱢᱵᱚ ᱦᱚᱲ᱾ ᱟᱫᱚ ᱡᱚᱡᱚᱢ ᱛᱮ ᱫᱟᱠᱟ ᱡᱚᱢ ᱟᱨ ᱞᱮᱸᱜᱟ ᱛᱮ ᱡᱚᱢ᱾ ᱞᱮᱸᱜᱟ ᱛᱮ ᱭᱩ ᱭᱩ ᱥᱟᱭᱮᱱ ᱠᱟᱱᱟ, ᱪᱮᱫ ᱤᱧ ᱵᱩᱡᱷᱟᱹᱣ ᱠᱮᱫᱟ? ᱡᱟᱝᱠᱟ, ᱚᱱᱮ ᱡᱟᱝᱠᱟ ᱨᱮ ᱵᱟᱵᱚᱱ ᱢᱟᱜᱟ, ᱡᱟᱝᱠᱟ ᱨᱮ ᱢᱟᱜ ᱛᱮᱜᱮ ᱡᱮ ᱪᱮᱫ ᱞᱮᱠᱟ ᱵᱷᱤᱸᱫᱟᱹᱲᱚᱜᱼᱟ, ᱚᱱᱠᱟᱧ ᱧᱮᱞ ᱠᱮᱫᱮᱭᱟ ᱠᱤᱯᱟᱨ᱾ ᱟᱹᱰᱤ ᱛᱟᱹᱯᱤᱥᱟ᱾ ᱢᱟᱱᱮ ᱱᱚᱣᱟ ᱞᱮ ᱜᱟᱞᱢᱟᱨᱟᱜ ᱠᱟᱱᱟ ᱡᱮ ᱚᱠᱚᱭ ᱪᱮᱫ ᱞᱮᱠᱟ ᱠᱚ ᱩᱲ ᱫᱟ ᱵᱟᱠᱚ ᱩᱲ ᱫᱟ, ᱟᱫᱚ ᱩᱱᱠᱩ ᱠᱚᱞᱮ ᱛᱟᱹᱨᱤᱯᱮᱫ ᱠᱚᱣᱟ ᱵᱚᱞᱮ᱾ ᱥᱮ ᱪᱮᱫ ᱜᱟᱛᱮ? ᱭᱮᱥ᱾ ᱭᱮᱥ ᱵᱮᱵᱤ, ᱚᱱᱠᱟᱭ ᱢᱮᱛᱟᱭᱟ᱾ ᱭᱮᱥ ᱵᱮᱵᱤ᱾ ᱦᱳᱭ᱾ ᱟᱵᱚ ᱫᱚ ᱪᱮᱫ ᱵᱚᱱ ᱨᱚᱲᱟ? ᱪᱮᱫ? ᱭᱮᱥ᱾ ᱱᱚᱜᱼᱚᱭ ᱥᱮᱵᱽ ᱠᱮᱫ᱾ ᱜᱳᱞ ᱭᱟ ᱥᱤᱭᱳᱨ? ᱥᱮᱵᱽ, ᱥᱮᱵᱽ, ᱥᱮᱵᱽ᱾ ᱦᱟᱹᱱᱤ, ᱦᱟᱹᱱᱤ ᱪᱷᱟᱛᱟᱨ ᱵᱟᱞᱟ ᱥᱮᱫ ᱪᱟᱞᱟᱣ ᱮᱱᱟ ᱵᱚᱞ, ᱦᱮᱸ? ᱟᱨᱮ ᱭᱟᱨ᱾ ᱚᱱᱠᱟ ᱛᱷᱤᱭᱟᱹ ᱮᱱᱟ, ᱱᱩᱭ ᱚᱸᱰᱮ ᱪᱟᱞᱟᱣ ᱞᱮᱱᱟ᱾ ᱦᱮᱸ᱾ ᱵᱟᱝ, ᱱᱤᱭᱟᱹ ᱥᱮᱵᱽ, ᱥᱮᱵᱽ, ᱥᱮᱵᱽ᱾ ᱥᱮᱵᱽ, ᱥᱮᱵᱽ᱾ ᱟᱹᱰᱤ ᱵᱟᱹᱲᱤᱡ ᱟᱸᱡᱚᱢᱚᱜ ᱠᱟᱱ ᱛᱤᱧᱟ᱾ ᱞᱚᱞᱚ ᱛᱮ ᱮᱠᱫᱚᱢ ᱵᱟᱝ ᱛᱟᱦᱮᱸ ᱫᱟᱲᱮᱭᱟᱜ ᱞᱮᱠᱟ ᱟᱹᱭᱠᱟᱹᱜ ᱠᱟᱱᱟ ᱱᱚᱰᱮ᱾ ᱚᱱᱟ ᱵᱚᱞ ᱠᱷᱮᱞᱟ ᱴᱷᱮᱱᱟᱜ ᱱᱚᱰᱮ ᱫᱚ ᱴᱮᱢᱯᱳᱨᱟᱨᱤᱞᱤ ᱫᱚᱠᱟᱱ ᱠᱚ ᱠᱷᱩᱞᱟᱹᱣ ᱠᱟᱜᱼᱟ᱾ ᱟᱫᱚ ᱱᱚᱰᱮ ᱜᱮ ᱟᱞᱮ ᱨᱮᱭᱟᱲ ᱡᱤᱱᱤᱥ ᱞᱮ ᱧᱩᱭᱫᱟ᱾ ᱪᱮᱫ ᱡᱩᱥ ᱠᱟᱱᱟ ᱵᱟᱹᱧ ᱩᱨᱩᱢ ᱩᱛᱟᱹᱨ ᱠᱟᱜᱼᱟ ᱢᱚᱡᱽ ᱛᱮᱦᱚᱸ᱾ ᱠᱟᱭᱨᱟ, ᱠᱟᱵᱽᱡᱤ ᱟᱨ ᱪᱮᱫ ᱠᱚ ᱵᱟᱝ᱾ ᱟᱹᱰᱤ ᱢᱚᱡᱟ ᱟᱹᱭᱠᱟᱹᱜ ᱠᱟᱱᱟ ᱞᱚᱞᱚ ᱨᱮ ᱱᱚᱣᱟ ᱠᱚ ᱡᱩᱥ ᱠᱚ ᱧᱩ᱾ ᱯᱷᱟᱥᱴ ᱨᱟᱣᱩᱱᱰ ᱟᱞᱮ ᱨᱮᱱ ᱴᱤᱢ ᱠᱚ ᱠᱷᱮᱞᱟ ᱠᱮᱫᱟ, ᱤᱱᱟᱹ ᱛᱟᱭᱚᱢ ᱠᱷᱮᱞᱟ ᱠᱟᱛᱮ ᱡᱤᱛᱟᱹᱣ ᱱᱟᱠᱚ᱾ ᱤᱱᱟᱹ ᱠᱟᱛᱮ ᱱᱚᱜᱼᱚᱭ ᱜᱨᱟᱦᱟᱢᱯᱩᱨ ᱢᱟᱯᱮ ᱵᱟᱰᱟᱭ ᱜᱮᱭᱟ, ᱮᱱᱛᱮ ᱢᱚᱨᱱᱟᱭ ᱵᱟᱜᱟᱱ ᱥᱮᱱᱟᱜ ᱮᱨᱤᱭᱟ ᱠᱟᱱᱟ, ᱵᱟᱰᱟᱭ ᱜᱮᱭᱟᱵᱚᱱ ᱡᱟᱹᱱᱤᱡ ᱚᱠᱚᱭ ᱠᱚᱫᱚ ᱠᱚᱠᱲᱟᱡᱷᱟᱲ ᱰᱤᱥᱴᱨᱤᱠᱴ ᱨᱮᱱ ᱠᱟᱱᱟ ᱵᱚᱱ᱾ ᱟᱫᱚ ᱱᱚᱛᱮ ᱵᱟᱜᱟᱱ ᱥᱮᱫ ᱞᱮ ᱦᱮᱡ ᱞᱮᱱᱟ ᱮᱢᱚᱱ ᱦᱟᱣᱟ ᱡᱚᱢ ᱵᱚᱞᱮ, ᱟᱨ ᱦᱟᱣᱟ ᱡᱚᱢ ᱦᱟᱣᱟ ᱡᱚᱢ ᱟᱵᱚᱨᱮᱱ ᱦᱤᱨᱳ ᱢᱤᱫᱴᱮᱱ ᱨᱤᱞᱥ ᱮ ᱵᱮᱱᱟᱣ ᱠᱮᱫ ᱛᱟᱵᱚᱱᱟ, ᱨᱤᱞ, ᱮᱠᱪᱩᱭᱮᱞᱤ ᱢᱤᱫᱴᱮᱱ ᱨᱤᱞ ᱮ ᱵᱮᱱᱟᱣ ᱠᱮᱫ ᱛᱟᱵᱚᱱᱟ᱾ ᱟᱫᱚ ᱚᱱᱟ ᱨᱤᱞ ᱦᱟᱸᱜ, ᱢᱟᱱᱮ ᱱᱩᱭᱟᱜ ᱤᱱᱥᱴᱟᱜᱨᱟᱢ ᱨᱮ ᱟᱭᱰᱤ ᱦᱟᱸᱜ ᱤᱧᱟᱹᱜ ᱵᱷᱤᱰᱤᱭᱳ ᱨᱮᱱᱟᱜ ᱚᱱᱟ ᱥᱠᱨᱤᱱ ᱨᱮ ᱦᱟᱸᱜ ᱤᱧ ᱮᱢ ᱛᱟᱵᱚᱱᱟ, ᱥᱮ ᱰᱤᱥᱠᱨᱤᱯᱥᱚᱱ ᱨᱮ ᱱᱩᱭᱟᱜ ᱤᱱᱥᱴᱟ ᱨᱮᱱᱟᱜ ᱞᱤᱝᱠ ᱦᱟᱸᱜ ᱛᱟᱦᱮᱱᱟ᱾ ᱟᱫᱚ ᱚᱱᱟ ᱨᱮ ᱪᱟᱞᱟᱣ ᱠᱟᱛᱮ ᱱᱩᱭ ᱯᱮ ᱯᱷᱚᱞᱳ ᱫᱟᱲᱮᱣᱟᱭᱟ, ᱢᱚᱡᱽ ᱢᱚᱡᱽ ᱵᱷᱤᱰᱤᱭᱳᱭ ᱵᱮᱱᱟᱣᱟ, ᱢᱚᱡᱽ ᱢᱚᱡᱽ ᱨᱤᱞᱥ ᱮ ᱵᱮᱱᱟᱣᱟ᱾ ᱛᱚ ᱜᱟᱛᱮ ᱠᱚ, ᱡᱟᱦᱟᱸ ᱵᱚᱭᱦᱟᱭ ᱢᱮᱱ ᱠᱮᱫᱟ, ᱤᱱᱥᱴᱟᱜᱨᱟᱢ ᱨᱮ ᱯᱮ ᱯᱷᱚᱞᱳ ᱫᱟᱲᱮᱣᱟᱹᱧᱟ᱾ ᱪᱮᱫ ᱢᱚᱡᱟ᱾ ᱢᱩᱪᱟᱹᱫ ᱨᱮ ᱱᱚᱝᱠᱟ ᱠᱷᱮᱞᱟ ᱠᱷᱮᱞᱟᱛᱮ ᱟᱞᱮᱨᱮᱱ ᱯᱞᱮᱭᱟᱨ ᱫᱚ ᱥᱮᱢᱤᱯᱷᱟᱭᱱᱟᱞ ᱨᱮᱠᱚ ᱦᱟᱨᱟᱣᱱᱟ᱾ ᱟᱨ ᱱᱚᱜᱼᱚᱭ ᱯᱮ ᱧᱮᱞᱮᱫ, ᱱᱚᱣᱟ ᱜᱮ ᱯᱷᱟᱭᱱᱟᱞ ᱠᱷᱮᱞᱟ᱾ ᱱᱚᱜᱼᱚᱭ ᱟᱨᱟᱜ ᱡᱟᱹᱨᱥᱤ ᱟᱨ ᱥᱟᱥᱟᱝ ᱡᱟᱹᱨᱥᱤ, ᱯᱷᱟᱭᱱᱟᱞ ᱨᱮᱫᱚ ᱟᱨᱟᱜ ᱡᱟᱹᱨᱥᱤ ᱠᱚ ᱡᱤᱛᱟᱹᱣᱱᱟ᱾ ᱟᱨ ᱱᱤᱛᱚᱜ ᱟᱞᱮ ᱫᱚ ᱚᱲᱟᱜ ᱛᱮᱞᱮ ᱢᱚᱸᱰᱷᱟᱭᱱᱟ᱾ ᱯᱨᱟᱭᱤᱡᱽ ᱮᱢᱟᱣ ᱠᱚ ᱥᱚᱢᱚᱭ ᱢᱚᱡᱽ ᱜᱮᱠᱚ ᱮᱱᱮᱡ ᱞᱮᱱᱟ, ᱢᱮᱱᱠᱷᱟᱱ ᱟᱞᱮᱨᱮᱱ ᱴᱤᱢ ᱠᱚ ᱦᱟᱨᱟᱣ ᱤᱭᱟᱹᱛᱮ ᱛᱷᱚᱲᱟ ᱢᱚᱱ ᱠᱚ ᱟᱥᱠᱮᱛᱤᱧ ᱵᱩᱡᱷᱟᱹᱣ ᱠᱮᱫ ᱤᱭᱟᱹᱛᱮ ᱵᱟᱹᱧ ᱨᱮᱠᱚᱨᱰ ᱫᱟᱲᱮᱭᱟᱫᱟ᱾ ᱢᱟ ᱛᱚᱵᱮ᱾